ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ 2021 ᱢᱮᱱᱮᱫ 2021 ᱥᱮᱨᱢᱟ ᱥᱟᱱᱛᱟᱞᱤ ᱢᱤᱰᱤᱭᱟᱢ ᱛᱮ HS ᱯᱟᱥ ᱟᱠᱟᱫ ᱯᱟᱹᱴᱷᱩᱣᱟᱹ ᱱᱤᱛ ᱦᱚᱸ ᱠᱚᱞᱮᱡᱽ ᱨᱮ ᱟᱹᱣᱨᱤ ᱠᱚ ᱵᱷᱚᱨᱛᱤ ᱫᱟᱲᱮᱭᱟᱜᱼᱟ᱾ ᱥᱟᱱᱛᱟᱞᱤ ᱢᱤᱰᱤᱭᱟᱢ ᱫᱚ ᱯᱷᱮᱰ ᱠᱷᱚᱱ ᱜᱮ ᱚᱱᱦᱮᱲᱟ ᱛᱟᱞᱟᱛᱮ ᱮᱰᱩᱠᱮᱥᱚᱱ ᱰᱤᱯᱟᱨᱴᱢᱮᱱᱴ ᱮ ᱜᱚᱦᱚᱲᱮᱫ ᱞᱮᱠᱟ ᱢᱚᱱᱮ ᱦᱩᱭᱩᱜ ᱠᱟᱱᱟ᱾ ᱩᱱᱠᱩ ᱥᱟᱱᱛᱟᱞᱤ ᱢᱤᱰᱤᱭᱟᱢ ᱯᱟᱹᱴᱷᱩᱣᱟᱹ ᱞᱟᱹᱜᱤᱫ ᱥᱚᱨᱠᱟᱨ ᱫᱚ ᱞᱩᱛᱩᱨ ᱛᱮ ᱟᱸᱡᱚᱢ ᱠᱟᱛᱮ ᱠᱟᱹᱴᱤᱡ ᱮ ᱞᱟᱲᱟᱜ ᱠᱟᱱᱟ, ᱟᱨᱦᱚᱸ ᱚᱱᱠᱟ ᱜᱮ᱾ ᱢᱮᱱᱠᱷᱟᱱ ᱪᱮᱫᱟᱜ ᱱᱚᱝᱠᱟ? ᱢᱩᱨᱥᱤᱫᱟᱵᱟᱫᱽ ᱡᱮᱞᱟ ᱠᱷᱚᱱ 2021 ᱥᱟᱞ ᱨᱮ 45 ᱡᱚᱱᱟ ᱯᱟᱹᱴᱷᱩᱣᱟᱹ HS ᱠᱚ ᱯᱟᱥ ᱟᱠᱟᱫᱟ᱾ ᱱᱩᱠᱩ ᱯᱟᱹᱴᱷᱩᱣᱟᱹ ᱚᱠᱟ ᱨᱮᱠᱚ ᱵᱷᱚᱨᱛᱤ ᱫᱟᱲᱮᱭᱟᱜᱼᱟ, ᱚᱱᱠᱟᱱ ᱦᱚᱨᱟ ᱜᱮ ᱥᱮᱪᱮᱫ ᱵᱤᱵᱷᱟᱜᱽ ᱵᱟᱭ ᱩᱫᱩᱜ ᱟᱠᱟᱫ ᱛᱟᱦᱮᱸᱫ᱾ ᱯᱟᱹᱴᱷᱩᱣᱟᱹ ᱨᱮᱱ ᱟᱭᱳ ᱵᱟᱵᱟ ᱥᱟᱶᱛᱮ ᱜᱤᱫᱟᱹᱨ ᱠᱚ ᱢᱤᱫ ᱠᱟᱛᱮ ᱯᱟᱨᱚᱢᱮᱱ 3 ᱱᱚᱵᱷᱮᱢᱵᱚᱨ DM office ᱥᱟᱢᱟᱝ ᱨᱮᱠᱚ ᱫᱩᱲᱩᱵ ᱮᱱᱟ᱾ ᱢᱩᱪᱟᱹᱫ ᱨᱮ DM, DSP ᱵᱚᱲᱦᱮ ᱮᱱᱟ ᱠᱚ ᱜᱟᱯᱟᱞᱢᱟᱨᱟᱣ ᱞᱟᱹᱜᱤᱫ᱾ ᱵᱟᱰᱟᱭᱚᱜ ᱠᱟᱱᱟ, ᱵᱚᱦᱚᱨᱚᱢᱯᱩᱨ ᱠᱚᱞᱮᱡᱽ ᱨᱮ ᱵᱷᱚᱨᱛᱤ ᱠᱚ ᱦᱟᱛᱟᱣ ᱠᱚᱣᱟ ᱩᱱᱠᱩ ᱯᱟᱹᱴᱷᱩᱣᱟᱹ᱾ ᱱᱚᱜᱼᱚᱭ ᱜᱚᱢᱠᱮ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱡᱟᱴᱩ ᱢᱟᱨᱰᱤ᱾ ᱱᱚᱜᱼᱚᱭ ᱛᱮᱦᱮᱧ ᱱᱚᱰᱮ ᱦᱮᱡ ᱦᱩᱭ ᱠᱟᱱ, ᱢᱟᱱᱮ ᱪᱮᱫ ᱵᱟᱠᱷᱨᱟ ᱛᱮ ᱦᱮᱡ ᱦᱩᱭ ᱠᱟᱱᱟ? ᱱᱚᱰᱮ ᱟᱞᱮ ᱞᱮ ᱦᱮᱡ ᱠᱟᱱᱟ ᱡᱮ ᱟᱞᱮ ᱢᱩᱨᱥᱤᱫᱟᱵᱟᱫᱽ ᱡᱮᱞᱟ ᱥᱟᱜᱚᱨᱫᱤᱜᱷᱤ ᱵᱞᱚᱠ ᱟᱱᱰᱟᱨ ᱨᱮ ᱪᱚᱨᱫᱤᱜᱷᱤ ᱨᱮ HS ᱦᱟᱭ ᱥᱠᱩᱞ ᱦᱮᱱᱟᱜ ᱠᱟᱫᱟ ᱥᱟᱱᱛᱟᱞᱤ ᱢᱤᱰᱤᱭᱟᱢ ᱛᱮ᱾ ᱛᱟ ᱩᱪᱪᱚ ᱢᱟᱫᱽᱫᱷᱚᱢᱤᱠ ᱱᱮᱥ 45ᱴᱤ ᱜᱤᱫᱽᱨᱟᱹ ᱠᱚ ᱯᱟᱥ ᱟᱠᱟᱫ ᱛᱟᱞᱮᱭᱟ᱾ ᱛᱟ ᱩᱱᱠᱩ ᱜᱤᱫᱽᱨᱟᱹ ᱮᱠᱷᱚᱱ ᱯᱚᱨᱡᱚᱱᱛᱚ ᱠᱚᱞᱮᱡᱽ ᱨᱮ ᱵᱷᱚᱨᱛᱤ ᱨᱮᱭᱟᱜ ᱠᱳᱱᱳ ᱥᱩᱨᱟᱦᱟ ᱵᱟᱝ ᱦᱩᱭ ᱠᱟᱱᱟ ᱮᱵᱚᱝ ᱵᱟᱨ ᱵᱟᱨ ᱯᱨᱚᱥᱟᱥᱚᱱ ᱢᱮᱱ ᱥᱚᱛᱛᱮᱣ ᱦᱚᱸ ᱠᱳᱱᱳ ᱟᱢᱚᱞ ᱵᱟᱭ ᱮᱢ ᱟᱠᱟᱫ ᱞᱮᱭᱟ᱾ ᱚᱱᱟ ᱫᱟᱹᱵᱤ ᱛᱮ ᱡᱟᱛᱮ ᱩᱥᱟᱹᱨᱟ ᱟᱞᱮᱨᱮᱱ ᱠᱩᱲᱤ ᱠᱚᱲᱟ ᱠᱚ ᱵᱷᱚᱨᱛᱤ ᱫᱟᱲᱮᱭᱟᱜᱼᱟ, ᱚᱱᱟ ᱫᱟᱹᱵᱤ ᱛᱮ ᱛᱮᱦᱮᱧ ᱱᱚᱰᱮ ᱯᱨᱚᱥᱟᱥᱚᱱ ᱵᱷᱚᱵᱚᱱ ᱞᱮ ᱦᱮᱡ ᱠᱟᱱᱟ DM ᱴᱷᱮᱱ᱾ DM ᱥᱟᱛᱮ ᱧᱟᱯᱟᱢ ᱦᱩᱭ ᱞᱮᱱᱟ? DM ᱥᱚᱸᱜᱮ ᱡᱚᱠᱷᱚᱱ ᱯᱨᱚᱛᱷᱚᱢ ᱞᱮ ᱧᱟᱯᱟᱢᱚᱜ ᱞᱮ ᱪᱟᱞᱟᱣ ᱮᱱᱟ, ᱠᱤᱱᱛᱩ DM office ᱨᱮ ᱵᱟᱠᱚ ᱵᱚᱞᱚ ᱦᱚᱪᱚᱣᱟᱜ ᱞᱮᱭᱟ᱾ ᱚᱸᱰᱮ ᱠᱷᱚᱡ ᱥᱤᱠᱠᱷᱟ ᱫᱚᱯᱛᱚᱨ ᱨᱮ ᱚᱠᱚᱭᱴᱟᱜ ᱦᱮᱱᱟᱭᱟ, ᱚᱸᱰᱮ ᱠᱚ ᱠᱩᱞ ᱠᱟᱜ ᱞᱮᱭᱟ᱾ ᱚᱸᱰᱮ ᱫᱤᱨᱜᱷᱚᱠᱷᱚᱱ ᱟᱞᱳᱪᱚᱱᱟ ᱦᱩᱭᱱᱟ ᱮᱵᱚᱝ ᱟᱞᱳᱪᱚᱱᱟ ᱠᱟᱛᱮ ᱠᱳᱱᱳ ᱯᱷᱚᱞᱚᱯᱨᱚᱥᱩ ᱵᱟᱝ ᱦᱩᱭ ᱞᱮᱱᱟ᱾ ᱮᱵᱚᱝ ᱩᱱᱤ ᱠᱷᱟᱹᱞᱤ ᱜᱮ ᱥᱤᱠᱠᱷᱟ ᱵᱷᱚᱵᱚᱱᱮ ᱩᱫᱩᱜ ᱟᱫ ᱞᱮᱭᱟ, ᱢᱮᱛᱟᱜ ᱞᱮᱭᱟ, "ᱱᱚᱰᱮ DM office ᱠᱷᱚᱡ ᱫᱚ ᱠᱳᱱᱳ ᱠᱤᱪᱷᱩ ᱜᱮ ᱵᱟᱝ ᱦᱩᱭᱩᱜᱼᱟ, ᱠᱚᱞᱮᱡᱽ ᱨᱮᱭᱟᱜ ᱵᱮᱯᱟᱨ ᱫᱚ ᱦᱟᱸᱰᱮ ᱥᱤᱠᱠᱷᱟ ᱵᱷᱚᱵᱚᱱ ᱠᱷᱚᱡ ᱦᱩᱭᱩᱜᱼᱟ᱾" ᱟᱫᱚ ᱟᱞᱮ ᱞᱮ ᱢᱮᱛᱟ ᱫᱮᱭᱟ, "ᱴᱷᱤᱠ ᱜᱮᱭᱟ, ᱱᱚᱰᱮ ᱠᱷᱚᱡ ᱡᱮ ᱚᱱᱮ ᱵᱟᱨ ᱵᱟᱨ ᱟᱢ ᱞᱮ ᱢᱮᱛᱟᱢ ᱠᱟᱱᱟ, ᱢᱮᱱ ᱥᱚᱛᱛᱮᱣ ᱪᱮᱫᱟᱜ ᱱᱚᱣᱟ ᱠᱟᱛᱷᱟ ᱵᱟᱢ ᱢᱮᱛᱟᱜ ᱞᱮᱭᱟ ᱞᱟᱦᱟᱨᱮ?" ᱟᱫᱚ ᱱᱤᱛᱚᱜ ᱫᱚᱭ ᱟᱢᱛᱟ ᱟᱢᱛᱟ ᱠᱮᱫ ᱛᱮ ᱟᱫᱚᱞᱮ ᱢᱮᱛᱟ ᱫᱮᱭᱟ, ᱛᱤᱦᱤᱧ ᱚᱵᱷᱤᱵᱷᱟᱵᱚᱠ ᱥᱟᱱᱟᱢ ᱞᱮ ᱦᱮᱡ ᱠᱟᱱᱟ ᱮᱵᱚᱝ ᱠᱚᱲᱟ ᱠᱩᱲᱤ ᱥᱟᱱᱟᱢ ᱪᱷᱟᱛᱨᱚ ᱪᱷᱟᱛᱨᱤ ᱞᱮ ᱟᱹᱜᱩ ᱟᱠᱟᱫ ᱠᱚᱣᱟ᱾ ᱛᱤᱦᱤᱧ ᱰᱤᱮᱢ ᱟᱜ ᱫᱩᱣᱟᱹᱨ ᱴᱷᱮᱡ ᱟᱞᱮ ᱵᱤᱠᱠᱷᱳᱵᱷ ᱥᱚᱢᱟᱵᱮᱥ ᱞᱮ ᱠᱚᱨᱟᱣ ᱮᱫᱟ ᱮᱵᱚᱝ ᱩᱱ ᱡᱚᱠᱷᱚᱡ ᱟᱞᱮ ᱥᱟᱱᱟᱢ ᱰᱤᱮᱢ ᱟᱜ ᱫᱩᱣᱟᱹᱨ ᱞᱮ ᱮᱥᱮᱫ ᱠᱮᱫᱟ, ᱚᱸᱰᱮ ᱞᱮ ᱫᱩᱲᱩᱵ ᱮᱱᱟ᱾ ᱩᱱ ᱡᱚᱠᱷᱚᱡ ᱯᱩᱱᱚᱨᱟᱭ ᱟᱨᱦᱚᱸ ᱩᱱᱤ ᱰᱤᱯᱤᱳ ᱟᱨᱦᱚᱸ ᱰᱤᱮᱢ ᱥᱚᱸᱜᱮ ᱮ ᱟᱞᱳᱪᱚᱱᱟ ᱠᱮᱫᱟ ᱮᱵᱚᱝ ᱱᱚᱰᱮ ᱵᱚᱦᱚᱨᱚᱢᱯᱩᱨ ᱨᱮᱱ ᱚᱠᱚᱭ ᱠᱟᱱᱟᱭ ᱮᱥᱰᱤᱳ, ᱩᱱᱠᱤᱱ ᱵᱟᱱᱟ ᱦᱚᱲ ᱩᱱᱤ ᱥᱚᱸᱜᱮ ᱟᱞᱳᱪᱚᱱᱟ ᱠᱟᱛᱮ ᱟᱵᱟᱨ ᱯᱩᱱᱚᱨᱟᱭ ᱟᱞᱮ ᱥᱚᱸᱜᱮ ᱠᱤᱱ ᱫᱩᱲᱩᱵ ᱮᱱᱟ᱾ ᱫᱩᱲᱩᱵ ᱠᱟᱛᱮ ᱱᱤᱭᱟᱹ ᱜᱮᱠᱤᱱ ᱞᱟᱹᱭ ᱠᱮᱫᱟ ᱡᱮ ᱱᱚᱰᱮ ᱚᱠᱚᱭ ᱠᱚ ᱜᱤᱫᱽᱨᱟᱹ ᱚᱠᱟ ᱚᱠᱟ ᱥᱟᱵᱡᱮᱠᱴ ᱱᱤᱭᱮ ᱠᱚᱞᱮᱡᱽ ᱨᱮᱠᱚ ᱵᱷᱚᱨᱛᱤᱜᱼᱟ, ᱚᱱᱟ ᱞᱤᱥᱴ ᱫᱮᱱ ᱮᱢᱟ ᱞᱮᱯᱮ᱾ ᱛᱟᱦᱞᱮ ᱱᱚᱣᱟ ᱞᱤᱥᱴ ᱯᱮ ᱮᱢᱟ ᱞᱮᱠᱷᱟᱡ ᱜᱮ ᱟᱞᱮ ᱱᱚᱣᱟ ᱡᱟᱛᱮ ᱛᱟᱲᱟᱛᱟᱲᱤ ᱦᱩᱭᱩᱜ, ᱱᱚᱣᱟ ᱟᱞᱮ ᱞᱮ ᱵᱮᱵᱚᱥᱛᱷᱟᱭᱟ, ᱚᱱᱠᱟ ᱟᱥᱥᱟᱥ ᱠᱚ ᱮᱢᱟᱫ ᱞᱮᱭᱟ᱾ ᱟᱢᱟᱜ ᱧᱩᱛᱩᱢ? ᱤᱧᱟᱹᱜ ᱧᱩᱛᱩᱢ ᱡᱟᱴᱩ ᱢᱟᱨᱰᱤ᱾ ᱟᱢ ᱫᱚ? ᱤᱧ ᱫᱚ ᱚᱵᱷᱤᱵᱷᱟᱵᱚᱠ ᱠᱟᱹᱱᱟᱹᱧ᱾ ᱟᱪᱪᱷᱟ, ᱴᱷᱤᱠ ᱜᱮᱭᱟ᱾ এই সরকারের দিয়ে দেয়। এবং যে আজকে যারা অ্যাবসেন্ট, সবাই তো আসেনি, যারা অ্যাবসেন্ট তাদেরটাও জেনে নিও কে কি পড়তে চায়, তাহলে তোমাদের নামে যাবে, তারা অ্যাবসেন্ট হবে, তাহলে একটা ইনজাস্টিস এটা। 45 জন বললেন তো। ফোনে শুনে নেবেন, সবাই তো ফোনে ফোনে হোয়াটসঅ্যাপ সবাই করে, শুনে নেবেন কি করতে চায়। এখানে 45 জন নিশ্চয়ই নেই, কম আছে, কজন আছে? ঠিক আছে, সে শুনে নেবেন। অ্যাবসেন্ট থাকলে যে বঞ্চিত হবে ব্যাপার নেই, অ্যাবসেন্ট থাকলে নাও থাকতে পারে, সবাই তো বাইরে থেকে এসছে। যদি শুনে নেন, অবশ্যই আমাদের চেষ্টা থাকবে লিস্টটা করে দিন। আর আপনাদের লিস্টের মধ্যে নাম দেবেন, আপনার কন্ট্যাক্ট নাম্বার দেবেন, আর পারলে ছাত্রছাত্রী মোবাইল নাম্বার দিন। সময় লাগবে, লিস্টটা নিন। এবার যদি আজকে দিতে পারেন ভালো, নাহলে আজকেই দেবো। যদি দিতে পারেন প্রায় 5টার মধ্যে ম্যাডাম কাছে, নাহলে 4 দিন ছুটি পড়ে যাচ্ছে, তাহলে 8 তারিখ দিতে পারেন। যদি গুছিয়ে দিতে পারেন ভালো, নাহলে ইনকমপ্লিট না হয়, একটা গেল আবার ফেরত এলো। যদি মনে হয় যে গুছিয়ে দিতে পারছেন না, তাহলে 8 তারিখ 10টার সময় দিয়ে যাবেন। যদি মনে হয়। কারণ আমি বলবো ইনকমপ্লিট লিস্ট দিয়ে লাভ নেই। মানে আমি বলছি ইনকমপ্লিট লিস্ট দিয়ে লাভ নেই, কারণ যাবে নবান্ন, সেখানে ভুলভাল হবে, আপনাদের বারবার পাবো না আমরা। পাঠাবে নবান্ন। একদম ফুললি, হ্যাঁ। ফুল ফ্রেশ, পাস, অনার্স, সব যদি নাও দিতে পারছি, তাহলে আপনাদের বলে যাচ্ছি। আচ্ছা, আমরা কতটা পারছি দেখছি। না হলে বলে যাবেন। আপনাদের কোনো প্যাডে দেবেন না এমনি সাদা করে দেবেন? প্যাডে দেবেন, মানে প্যাডে দিলে এনিওয়ে, প্যাডে দেবেন, কিন্তু আপনাদের কার সঙ্গে ম্যাডাম কন্ট্যাক্ট করবেন, কন্ট্যাক্ট নাম্বার দেবেন। ঠিক আছে। নাম্বার থাকলে হোয়াটসঅ্যাপও করা যায়, হোয়াটসঅ্যাপে মেলও করা যায়, কোনো অসুবিধা নেই। হোয়াটসঅ্যাপ নাম্বার দেওয়া যাবে, অসুবিধা নেই স্যার। ঠিক আছে? এটুকুই আমার বলার। আমি এসডিও হিসেবে বলছি না, ডিএম স্যারের প্রতিনিধি হিসেবে বলছি, আর ম্যাডামের সিনিয়র হিসেবে বলছি। এখন বাকিটা আপনি বলেন। খুব ভালো লাগলো। ᱟᱪᱪᱷᱟ, ᱟᱸᱡᱚᱢ ᱠᱮᱫᱟ ᱯᱮ? ᱯᱟᱨᱚᱢᱮᱱ 2 ᱱᱚᱵᱷᱮᱢᱵᱚᱨ ᱥᱟᱥᱟᱝᱵᱮᱲᱟ ᱥᱟᱶᱦᱮᱫ ᱢᱟᱰᱮᱨ ᱡᱮᱞᱟ ᱯᱩᱨᱩᱞᱤᱭᱟᱹ ᱯᱟᱦᱴᱟ ᱠᱷᱚᱱ ᱯᱤ.ᱳ. ᱵᱳᱰᱤᱝ ᱥᱮ ᱯᱚᱞ ᱳᱞᱟᱯ ᱵᱳᱰᱤᱝ ᱟᱜ 157 ᱟᱱᱟᱜ ᱡᱟᱱᱟᱢ ᱢᱟᱦᱟ ᱠᱚ ᱢᱟᱱᱟᱣ ᱠᱮᱫᱟ᱾ ᱱᱚᱣᱟ ᱠᱟᱹᱢᱤ ᱦᱚᱨᱟ ᱨᱮ ᱢᱟᱱᱚᱛᱟᱱ ᱢᱚᱦᱟᱫᱮᱵ ᱦᱟᱸᱥᱫᱟ, ᱠᱚᱞᱮᱱᱫᱨᱚᱱᱟᱛᱷ ᱢᱟᱱᱰᱤ, ᱜᱳᱢᱚᱥᱛᱟ ᱯᱨᱚᱥᱟᱫᱽ ᱥᱚᱨᱮᱱ, ᱨᱟᱢᱫᱟᱥ ᱢᱟᱱᱰᱤ ᱮᱢᱟᱱ ᱜᱟᱹᱠᱷᱩᱲᱟᱱ ᱠᱚ ᱥᱮᱴᱮᱨ ᱞᱮᱱᱟ᱾ ᱚᱱᱚᱞᱤᱭᱟᱹ, ᱚᱱᱚᱬᱦᱤᱭᱟᱹ, ᱥᱟᱶᱦᱮᱫ ᱫᱩᱞᱟᱹᱲᱤᱭᱟᱹ ᱟᱨ ᱥᱩᱵᱩᱫᱤᱭᱟᱹ ᱵᱚᱭᱦᱟ ᱢᱤᱥᱨᱟ ᱠᱚ, ᱛᱮᱦᱮᱧ ᱫᱚ ᱢᱤᱫ ᱥᱟᱹᱜᱩᱱᱟᱱ ᱢᱟᱦᱟ᱾ 1865 ᱥᱟᱞ ᱨᱮᱭᱟᱜ ᱛᱮᱦᱮᱧᱟᱜ ᱱᱚᱣᱟ 2 ᱱᱚᱵᱷᱮᱢᱵᱚᱨ ᱦᱤᱞᱳᱜ ᱱᱚᱨᱣᱮ ᱫᱤᱥᱚᱢ ᱨᱮᱭᱟᱜ ᱜᱚᱡᱚᱵᱷᱤᱠ ᱱᱟᱜᱟᱨ ᱨᱮ ᱡᱟᱱᱟᱢ ᱞᱮᱱᱟᱭ ᱨᱮᱵᱷᱟᱨᱮᱱᱰ ᱯᱤ.ᱳ. ᱵᱳᱰᱤᱝ᱾ ᱩᱱᱤᱭᱟᱜ ᱟᱥᱚᱞ ᱧᱩᱛᱩᱢ ᱫᱚ ᱯᱚᱞ ᱳᱞᱟᱯ ᱵᱳᱰᱤᱝ᱾ ᱟᱡ ᱵᱟᱵᱟᱣᱟᱜ ᱧᱩᱛᱩᱢ ᱫᱚ ᱮᱰᱣᱟᱨᱰ ᱚᱞᱥᱮᱱ ᱵᱳᱰᱤᱝ ᱟᱨ ᱟᱭᱳᱣᱟᱜ ᱧᱩᱛᱩᱢ ᱫᱚ ᱵᱤᱡᱤ ᱮᱢᱤᱞᱤ ᱣᱟᱭᱤᱱᱦᱳᱞᱰ᱾ ᱱᱩᱭ ᱫᱚ ᱚᱱᱟ ᱫᱤᱥᱚᱢ ᱨᱮᱭᱟᱜ ᱤᱭᱩᱱᱤᱵᱷᱟᱨᱥᱤᱴᱤ ᱰᱤᱜᱽᱨᱤ ᱦᱟᱢᱮᱴ ᱠᱟᱛᱮ ᱟᱵᱚ ᱫᱤᱥᱚᱢ ᱛᱮ ᱦᱮᱡ ᱞᱮᱱᱟ ᱢᱤᱫ ᱢᱤᱥᱚᱱᱟᱨᱤ ᱥᱟᱦᱮᱵ ᱥᱮ ᱫᱷᱚᱨᱢᱚ ᱡᱟᱡᱚᱠ ᱞᱮᱠᱟᱛᱮ᱾ ᱚᱱᱟ ᱞᱮᱠᱟ ᱨᱮᱜᱮ ᱩᱱᱤ ᱫᱚ ᱨᱮᱵᱷᱟᱨᱮᱱᱰ ᱯᱚᱞ ᱳᱞᱟᱯ ᱵᱳᱰᱤᱝ᱾ ᱫᱷᱚᱨᱚᱢ ᱯᱟᱥᱱᱟᱣ ᱞᱟᱹᱜᱤᱫ ᱛᱮ ᱟᱵᱚ ᱫᱤᱥᱚᱢ ᱛᱮ ᱦᱮᱡ ᱞᱮᱱᱟ 1890 ᱥᱟᱞ ᱨᱮᱭᱟᱜ 16 ᱡᱟᱱᱩᱣᱟᱨᱤ᱾ ᱥᱟᱱᱛᱟᱞ ᱯᱚᱨᱜᱚᱱᱟ ᱨᱮᱭᱟᱜ ᱢᱚᱦᱩᱞᱯᱟᱲᱤ ᱢᱤᱥᱚᱱ ᱨᱮ ᱟᱡ ᱠᱟᱹᱢᱤ ᱦᱚᱨᱟᱭ ᱮᱦᱚᱵ ᱞᱮᱫᱟ᱾ ᱛᱟᱛᱚ ᱚᱱᱟ ᱡᱚᱠᱷᱮᱡ ᱵᱮᱱᱟᱜᱟᱲᱤᱭᱟᱹ ᱢᱤᱥᱚᱱ ᱨᱮᱫᱚ ᱨᱮᱵᱷᱟᱨᱮᱱᱰ ᱮᱞ.ᱳ. ᱥᱠᱨᱮᱯᱥᱨᱩᱰ, ᱡᱟᱦᱟᱸᱭ ᱫᱚᱵᱚᱱ ᱢᱮᱛᱟᱭ ᱠᱮᱨᱟᱯ ᱥᱟᱦᱮᱵ, ᱩᱱᱤ ᱦᱚᱸ ᱱᱚᱨᱣᱮ ᱫᱤᱥᱚᱢ ᱨᱮᱱ ᱜᱮ ᱱᱚᱰᱮ ᱦᱮᱡ ᱠᱟᱛᱮ ᱠᱟᱹᱢᱤ ᱠᱟᱱ ᱛᱟᱦᱮᱱᱟ᱾ ᱟᱵᱚ ᱵᱚᱱ ᱵᱟᱰᱟᱭᱟ, ᱚᱱᱟ ᱞᱟᱦᱟ ᱥᱟᱱᱛᱟᱞᱤ ᱯᱟᱹᱨᱥᱤ ᱛᱮ ᱟᱭᱢᱟᱭ ᱚᱞ ᱵᱮᱞ ᱟᱠᱟᱫᱟ ᱟᱨ ᱦᱚᱲ ᱠᱚᱨᱮ ᱢᱟᱨᱮ ᱦᱟᱯᱲᱟᱢ ᱠᱚ ᱨᱮᱭᱟᱜ ᱠᱟᱛᱷᱟ, ᱡᱟᱦᱟᱸ ᱫᱚ 1887 ᱨᱮ ᱪᱷᱟᱯᱟ ᱞᱮᱱ, ᱚᱱᱟ ᱫᱚ ᱩᱱᱤ ᱠᱮᱨᱟᱯ ᱥᱟᱦᱮᱵᱟᱜ᱾ ᱛᱚ ᱱᱩᱭᱟᱜ ᱴᱷᱟᱶ ᱨᱮ ᱥᱮᱴᱮᱨ ᱮᱱᱟ᱾ ᱚᱱᱟ ᱡᱚᱠᱷᱮᱡ ᱮᱞ.ᱳ. ᱥᱠᱨᱮᱯ ᱥᱟᱦᱮᱵ ᱫᱚ 1890 ᱥᱟᱞ ᱨᱮ ᱥᱟᱱᱛᱟᱲᱤ ᱛᱮ ᱯᱟᱹᱦᱤᱞ ᱩᱛᱟᱹᱨ ᱢᱤᱫᱴᱮᱱ ᱠᱷᱚᱵᱚᱨ ᱥᱟᱠᱟᱢ ᱮ ᱮᱦᱚᱵ ᱞᱮᱫᱼᱟ, ᱦᱚᱲ ᱦᱚᱯᱚᱱ ᱨᱮᱱ ᱯᱮᱲᱟ᱾ ᱚᱱᱟ ᱨᱮᱱ ᱱᱩᱭ ᱵᱳᱰᱤᱝ ᱥᱟᱦᱮᱵ ᱫᱚ ᱜᱚᱲᱚ ᱥᱟᱯᱲᱮᱫ ᱞᱮᱠᱟᱛᱮᱭ ᱫᱚᱦᱚ ᱠᱮᱫᱮᱭᱟ᱾ ᱟᱨ ᱚᱱᱟ ᱥᱟᱠᱟᱢ ᱫᱚ ᱪᱟᱞᱟᱣ ᱞᱮᱱᱟ 1904 ᱦᱟᱹᱵᱤᱡ, ᱢᱮᱱᱠᱷᱟᱱ ᱟᱭᱢᱟ ᱞᱮᱠᱟᱱ ᱮᱴᱠᱮᱴᱚᱬᱮ ᱦᱚᱛᱮᱡ ᱛᱮ, ᱦᱩᱭ ᱫᱟᱲᱮᱭᱟᱜᱼᱟ ᱤᱱᱟᱹᱛᱮ ᱠᱮᱨᱟᱯ ᱥᱟᱦᱮᱵᱟᱜ ᱦᱚᱲᱢᱚ ᱦᱚᱸ ᱵᱟᱹᱲᱤᱡ ᱤᱫᱤᱭᱮᱱᱟ, ᱚᱱᱟ ᱠᱟᱜᱚᱡᱽ ᱫᱚ ᱛᱷᱩᱠᱩᱢ ᱮᱱᱟ᱾ ᱠᱷᱟᱱ ᱰᱷᱮᱨ ᱫᱤᱱ ᱛᱟᱭᱱᱚᱢ ᱵᱳᱰᱤᱝ ᱥᱟᱦᱮᱵ ᱫᱚ ᱟᱨᱦᱚᱸ 1922 ᱥᱟᱞ ᱨᱮ ᱚᱸᱰᱮ ᱵᱮᱱᱟᱜᱟᱲᱤ ᱠᱷᱚᱱ ᱜᱮ ᱟᱨ ᱢᱤᱫ ᱠᱷᱚᱵᱚᱨ ᱥᱟᱠᱟᱢ ᱥᱟᱱᱛᱟᱲᱤ ᱛᱮ ᱩᱪᱷᱟᱹᱱ ᱮᱦᱚᱵ ᱮᱱᱟ, ᱚᱱᱟ ᱛᱟᱨᱟ ᱪᱟᱸᱫᱚᱠᱤᱭᱟᱹ, ᱥᱮᱨᱢᱟ ᱨᱮ ᱵᱟᱨ ᱫᱷᱟᱣ, ᱚᱱᱟ ᱧᱩᱛᱩᱢ ᱫᱚ ᱯᱮᱲᱟ ᱦᱚᱲ᱾ 14 ᱥᱮᱨᱢᱟ ᱥᱮ 14 ᱵᱚᱪᱷᱚᱨ ᱱᱚᱣᱟ ᱠᱟᱜᱚᱡᱽ ᱩᱱᱤ ᱫᱚᱭ ᱥᱟᱯᱲᱟᱣ ᱞᱮᱫ ᱛᱟᱦᱮᱱᱟ᱾ ᱟᱨ ᱫᱷᱚᱨᱚᱢ ᱨᱮᱭᱟᱜ ᱯᱚᱛᱨᱤᱠᱟ ᱛᱟᱦᱮᱸ ᱠᱟᱱ ᱨᱮᱦᱚᱸ, ᱚᱱᱟᱨᱮ ᱚᱱᱚᱞ, ᱚᱱᱚᱬᱦᱮ, ᱠᱟᱹᱦᱱᱤ, ᱠᱩᱫᱩᱢ, ᱜᱟᱭᱟᱱ, ᱟᱭᱢᱟ ᱞᱮᱠᱟ ᱪᱷᱟᱯᱟ ᱦᱮᱡ ᱠᱟᱱᱟ᱾ ᱟᱨ ᱱᱚᱣᱟ ᱠᱟᱜᱚᱡᱽ ᱛᱟᱞᱟᱛᱮ ᱟᱭᱢᱟ ᱱᱟᱣᱟ ᱱᱟᱣᱟ ᱟᱵᱚᱨᱮᱱ ᱚᱱᱚᱲᱦᱤᱭᱟᱹ ᱠᱚ ᱩᱯᱮᱞ ᱟᱠᱟᱱᱟ᱾ ᱟᱫᱚ ᱚᱱᱟ ᱵᱟᱠᱷᱨᱟ ᱛᱮ ᱢᱤᱫ ᱫᱚᱦᱟ ᱵᱚᱱ ᱜᱟᱞᱢᱟᱨᱟᱣᱟ, ᱪᱮᱫ ᱮ ᱚᱞ ᱞᱮᱫᱟ ᱟᱨ ᱩᱱᱤᱭᱟᱜ ᱮᱱᱮᱢ ᱜᱮ ᱵᱟᱝ ᱪᱮᱫ ᱯᱟᱹᱨᱥᱤ ᱥᱟᱶᱦᱮᱫ ᱨᱮ, ᱱᱚᱣᱟ ᱵᱟᱠᱷᱨᱟ ᱛᱮ ᱛᱮᱦᱮᱧ ᱵᱚᱱ ᱜᱟᱞᱢᱟᱨᱟᱣᱟ᱾ ᱱᱟᱥᱮᱱᱟᱜ ᱮᱱᱦᱚᱸ ᱩᱱᱤᱭᱟᱜ ᱩᱱᱩᱨᱩᱢ ᱠᱟᱛᱷᱟ ᱱᱟᱥᱮᱧ ᱞᱟᱹᱭᱟ ᱡᱮ ᱵᱳᱰᱤᱝ ᱥᱟᱦᱮᱵ ᱫᱚ ᱵᱟᱭᱵᱮᱞ ᱨᱮᱭᱟᱜ ᱱᱟᱣᱟ ᱱᱤᱭᱚᱢ, ᱢᱟᱨᱮ ᱱᱤᱭᱚᱢ, ᱜᱤᱨᱡᱟᱹ ᱫᱷᱟᱨᱟ ᱮᱢᱟᱱ ᱥᱟᱱᱛᱟᱲᱤ ᱛᱮ ᱛᱚᱨᱡᱚᱢᱟ ᱞᱮᱫᱟᱭ᱾ ᱚᱱᱟ ᱛᱟᱭᱚᱢ ᱫᱚ ᱥᱟᱱᱛᱟᱲᱤ ᱯᱟᱹᱨᱥᱤ ᱨᱮᱭᱟᱜ ᱨᱚᱱᱚᱲ ᱟᱹᱨᱤ ᱥᱮ ᱵᱮᱭᱟᱠᱚᱨᱚᱱ ᱡᱟᱦᱟᱸ ᱵᱚᱱ ᱢᱮᱱᱟ, ᱠᱟᱛᱷᱟ ᱜᱟᱵᱟᱱ, ᱥᱚᱱᱚᱫᱚᱨ ᱦᱚᱨᱟ, ᱯᱟᱹᱨᱥᱤ ᱨᱮᱭᱟᱜ ᱜᱩᱱᱢᱟᱱ ᱥᱮ ᱛᱮᱛᱮᱫ, ᱱᱚᱣᱟ ᱠᱚ ᱛᱩᱱᱠᱷᱤ ᱛᱚᱞᱟᱥ ᱠᱟᱛᱮ ᱚᱱᱟ ᱠᱚ ᱪᱮᱛᱟᱱ ᱨᱮ ᱚᱞ ᱵᱮᱞᱮ ᱮᱦᱚᱵ ᱞᱮᱱᱟ᱾ ᱚᱱᱟ ᱥᱟᱶᱛᱮ ᱥᱮᱨᱮᱧ, ᱵᱤᱱᱛᱤ, ᱠᱟᱹᱦᱱᱤ, ᱠᱩᱫᱩᱢ, ᱥᱚᱢᱟᱡᱽ ᱨᱮᱭᱟᱜ ᱟᱹᱨᱤᱪᱟᱹᱞᱤ, ᱞᱮᱠᱪᱟᱨ, ᱱᱮᱢᱟᱪᱟᱨ ᱮᱢᱟᱱ ᱠᱚ ᱛᱩᱢᱟᱹᱞ ᱟᱨ ᱠᱷᱚᱸᱫᱽᱨᱚᱸᱫᱽ ᱨᱮᱦᱚᱸᱭ ᱞᱟᱵᱟᱫᱷᱤᱭᱟᱹᱣ ᱞᱮᱱ ᱛᱟᱦᱮᱸᱫ᱾ ᱩᱱᱤᱭᱟᱜ ᱫᱚ ᱟᱭᱢᱟ ᱯᱩᱛᱷᱤ ᱢᱮᱱᱟᱜ ᱠᱟᱫᱟ, ᱚᱱᱟ ᱠᱚ ᱚᱠᱟ ᱫᱚ ᱥᱟᱱᱛᱟᱲᱤ ᱛᱮ, ᱚᱠᱟ ᱫᱚ ᱤᱝᱨᱮᱡᱤ ᱛᱮ᱾ ᱚᱱᱟ ᱠᱚ ᱢᱩᱫᱽᱨᱮ ᱮ ᱥᱟᱱᱛᱟᱞ ᱯᱨᱟᱭᱢᱟᱨ, ᱵᱷᱩᱞᱤᱧ ᱞᱟᱹᱭ ᱠᱮᱫᱟ, A Santali Grammar for Beginners, 1929 ᱨᱮ ᱡᱟᱦᱟᱸ ᱩᱪᱷᱟᱹᱱ ᱞᱮᱱ, ᱫᱚᱥᱟᱨᱟᱜ ᱫᱚ Materials for a Santali Grammar, Part 1, Part 2᱾ ᱚᱱᱠᱟᱜᱮ ᱩᱱᱤᱭᱟᱜ ᱡᱚᱛᱚ ᱠᱷᱚᱱ ᱚᱥᱟᱢᱵᱷᱮᱲ ᱮᱱᱮᱢ ᱡᱟᱦᱟᱸ ᱵᱚᱱ ᱢᱮᱱ ᱫᱟᱲᱮᱭᱟᱜᱼᱟ, ᱥᱟᱱᱛᱟᱞ ᱰᱤᱠᱥᱱᱟᱨᱤ, ᱚᱱᱟ ᱫᱚ ᱢᱚᱬᱮ ᱦᱟᱹᱴᱤᱧ ᱛᱮ ᱩᱪᱷᱟᱹᱱ ᱟᱠᱟᱱᱟ, ᱡᱟᱦᱟᱸ ᱫᱚ ᱢᱚᱬᱮ ᱜᱚᱴᱮᱱ ᱵᱷᱚᱞᱤᱭᱩᱢ ᱛᱮ ᱩᱪᱷᱟᱹᱱ ᱟᱠᱟᱱᱟ ᱥᱟᱱᱛᱟᱞ ᱰᱤᱠᱥᱱᱟᱨᱤ, 1932 ᱠᱷᱚᱱ 1936 ᱥᱟᱞ ᱦᱟᱹᱵᱤᱡ ᱛᱮ᱾ ᱱᱚᱣᱟ ᱰᱤᱠᱥᱱᱟᱨᱤ ᱨᱮᱫᱚ ᱡᱚᱛᱚ ᱛᱮ 40,000 ᱥᱮ 40,000 ᱠᱷᱚᱱ ᱦᱚᱸ ᱡᱟᱹᱥᱛᱤ ᱥᱚᱵᱫᱚ ᱵᱷᱟᱱᱰᱟᱨ ᱥᱮ ᱠᱟᱛᱷᱟ ᱢᱩᱨᱟᱹᱭ ᱢᱮᱱᱟᱜ ᱟᱠᱟᱫᱟ᱾ ᱱᱚᱣᱟ ᱫᱚ ᱥᱟᱱᱛᱟᱲᱤ ᱯᱟᱹᱨᱥᱤ ᱨᱮᱭᱟᱜ ᱢᱤᱫᱴᱮᱱ ᱢᱟᱨᱟᱝ ᱫᱟᱢᱟᱱ ᱫᱷᱚᱱ᱾ ᱢᱟᱨᱟᱝ ᱚᱲᱟᱜ ᱵᱷᱤᱛ ᱯᱤᱸᱰᱟᱹ ᱫᱮᱞᱟᱝ ᱡᱮᱨᱮᱲ ᱯᱚᱛᱟᱣ᱾ ᱦᱟᱹᱛᱤ ᱞᱮᱠᱟᱱᱟᱜ ᱥᱚᱦᱨᱟᱭ ᱫᱚᱭ ᱫᱮᱞᱟᱝ ᱠᱟᱱᱟ ᱨᱮ, ᱫᱮᱞᱟᱝ ᱡᱮᱨᱮᱲ ᱯᱚᱛᱟᱣ᱾ ᱡᱟᱦᱟᱸᱭ ᱡᱟᱦᱟᱸ ᱨᱮᱜᱮ ᱵᱚᱱ ᱛᱟᱦᱮᱱ, ᱥᱚᱦᱨᱟᱭ ᱥᱮᱴᱮᱨ ᱞᱮᱱᱠᱷᱟᱱ ᱥᱟᱱᱛᱟᱲ ᱫᱚ ᱟᱛᱳ ᱚᱲᱟᱜ ᱨᱮᱭᱟᱜ ᱞᱚᱥᱚᱫ ᱦᱟᱥᱟ ᱡᱮᱨᱮᱲ, ᱵᱷᱤᱛ ᱨᱮ ᱯᱩᱸᱰ ᱦᱟᱥᱟ ᱜᱟᱢᱪᱷᱟ ᱦᱟᱥᱟ ᱯᱚᱛᱟᱣ ᱫᱚ ᱮᱠᱟᱞ ᱩᱭᱦᱟᱹᱨᱚᱜ ᱜᱮᱭᱟ᱾ ᱚᱱᱠᱟᱜᱮ ᱵᱟᱸᱠᱩᱲᱟ ᱡᱮᱞᱟ ᱨᱮᱭᱟᱜ ᱠᱟᱴᱤᱭᱟᱢ ᱟᱛᱳ ᱨᱮ ᱨᱟᱹᱥᱠᱟᱹ ᱢᱮᱥᱟ ᱥᱚᱦᱨᱟᱭ ᱨᱟᱦᱟ ᱛᱟᱠᱮᱨ ᱨᱮᱭᱟᱜ ᱪᱤᱛᱟᱹᱨ ᱧᱮᱞ ᱧᱟᱢ ᱮᱱᱟ᱾ ᱦᱟᱹᱛᱤ ᱞᱮᱠᱟᱱᱟᱜ ᱥᱚᱦᱨᱟᱭ ᱫᱚᱞᱟᱝ ᱟᱛᱟᱝ ᱫᱟᱨᱟᱢᱟ, ᱱᱟᱢᱟ ᱫᱟᱭᱱᱟ ᱛᱟᱹᱨᱤ ᱛᱟᱯ᱾ ᱦᱟᱹᱛᱤ ᱞᱮᱠᱟᱱᱟᱜ ᱥᱚᱦᱨᱟᱭ ᱫᱚᱞᱟᱝ ᱟᱛᱟᱝ ᱫᱟᱨᱟᱢᱟ᱾ ᱥᱮᱸᱫᱽᱨᱟᱭ ᱱᱟᱠᱟᱞ ᱠᱮᱫᱟ, ᱱᱟᱢᱟᱞ ᱫᱚᱞᱟᱝ ᱪᱟᱞᱟᱜᱼᱟ᱾ ᱥᱮᱸᱫᱽᱨᱟᱭ ᱱᱟᱠᱟᱞ ᱠᱮᱫᱟ, ᱱᱟᱢᱟᱞ ᱫᱚᱞᱟᱝ ᱪᱟᱞᱟᱜ᱾ ᱨᱩᱣᱟᱹᱲ ᱟᱞᱟᱝ ᱫᱟᱸᱥᱟᱭ ᱵᱚᱸᱜᱟ ᱥᱚᱦᱨᱟᱭ ᱢᱟᱲᱟᱝ ᱨᱮ, ᱱᱟᱢᱟᱞ ᱫᱚᱞᱟᱝ ᱪᱟᱞᱟᱜ᱾ ᱨᱩᱣᱟᱹᱲ ᱟᱞᱟᱝ ᱫᱟᱸᱥᱟᱭ ᱵᱚᱸᱜᱟ ᱥᱚᱦᱨᱟᱭ ᱢᱟᱲᱟᱝ ᱨᱮ᱾ ᱢᱟᱱᱚᱛᱟᱱ ᱚᱱᱚᱞᱤᱭᱟᱹ ᱰᱟᱠᱛᱟᱨ ᱱᱚᱨᱮᱱᱫᱨᱚᱱᱟᱛᱷ ᱵᱮᱥᱨᱟ ᱥᱚᱦᱨᱟᱭ ᱨᱮᱭᱟᱜ ᱠᱟᱛᱷᱟ ᱨᱮᱭ ᱞᱟᱹᱭ ᱠᱮᱫᱟ᱾ ᱥᱟᱱᱛᱟᱲᱟᱜ ᱥᱚᱦᱨᱟᱭ ᱫᱚ ᱢᱚᱬᱮ ᱵᱷᱟᱜᱽ ᱛᱮ ᱦᱟᱹᱴᱤᱧ ᱢᱮᱱᱟᱜᱼᱟ᱾ ᱯᱳᱭᱞᱳ ᱫᱤᱱ ᱫᱚ ᱩᱢᱩᱜ ᱟᱠᱚ, ᱯᱚᱨᱮᱨ ᱫᱤᱱ ᱠᱚ ᱵᱚᱸᱜᱟᱜᱼᱟ, ᱯᱚᱨᱮᱨ ᱫᱤᱱ ᱠᱚ ᱥᱟᱹᱨᱫᱤᱭᱟ, ᱛᱟᱨᱯᱚᱨᱮᱨ ᱫᱤᱱ ᱠᱚ ᱡᱟᱞᱮᱜᱼᱟ, ᱛᱟᱨᱯᱚᱨᱮᱨ ᱫᱤᱱ ᱫᱚ ᱢᱤᱫᱴᱟᱝ ᱢᱮᱱᱟᱜᱼᱟ, ᱮᱱᱦᱤᱞᱳᱜ ᱫᱚ ᱞᱩᱛᱩᱨ ᱴᱷᱩᱱᱤ ᱦᱟᱺᱰᱤ ᱠᱚ ᱫᱚᱦᱚ ᱧᱩᱭᱟ᱾ ᱦᱚᱭᱛᱳ ᱟᱹᱰᱤ ᱦᱚᱲ ᱜᱮ ᱵᱟᱠᱚ ᱵᱟᱲᱟᱭᱟ ᱞᱩᱛᱩᱨ ᱴᱷᱩᱱᱤ ᱦᱟᱺᱰᱤ ᱫᱚ ᱪᱮᱫ ᱠᱟᱱᱟ᱾ ᱛᱟᱦᱚᱞᱮ ᱟᱵᱚ ᱫᱚ ᱢᱤᱫ ᱫᱤᱱ ᱵᱚᱱ ᱩᱢᱩᱜ ᱠᱟᱱᱟ, ᱢᱤᱫ ᱫᱤᱱ ᱵᱚᱱ ᱵᱚᱸᱜᱟᱜ ᱠᱟᱱᱟ, ᱢᱤᱫ ᱫᱤᱱ ᱵᱚᱱ ᱥᱟᱹᱨᱫᱤᱭᱮᱫᱟ, ᱥᱚᱦᱨᱟᱭ ᱵᱚᱱ ᱥᱟᱹᱨᱫᱤᱭᱮᱫᱟ, ᱟᱨ ᱢᱤᱫ ᱫᱤᱱ ᱫᱚ ᱡᱟᱞᱮᱭᱮᱫᱟ ᱵᱚᱱ, ᱢᱤᱫ ᱫᱤᱱ ᱫᱚ ᱞᱩᱛᱩᱨ ᱴᱷᱩᱱᱤ ᱦᱟᱺᱰᱤ ᱵᱚᱱ ᱧᱩᱭᱮᱫᱟ᱾ ᱟᱫᱚ ᱵᱚᱸᱜᱟ ᱦᱤᱞᱳᱜ ᱫᱚ ᱵᱟ ᱩᱢᱩᱜ ᱦᱤᱞᱳᱜ ᱫᱚ ᱥᱮᱨᱮᱧ ᱟᱹᱰᱤ ᱠᱤᱪᱷᱩ ᱢᱮᱱᱟᱜᱼᱟ᱾ ᱵᱚᱸᱜᱟ ᱦᱤᱞᱳᱜ ᱦᱚᱸ ᱢᱮᱱᱟᱜᱼᱟ᱾ ᱵᱚᱸᱜᱟ ᱦᱤᱞᱳᱜ ᱫᱚ ᱜᱳᱥᱴᱤ ᱵᱚᱸᱜᱟ ᱠᱟᱱᱟ᱾ ᱡᱮ ᱡᱟᱨ ᱜᱳᱥᱴᱤ ᱠᱚ ᱵᱚᱸᱜᱟᱭᱟ, ᱱᱤᱡᱮᱨ ᱡᱟᱨ ᱚᱲᱟᱜ ᱵᱚᱸᱜᱟ ᱠᱚ ᱵᱚᱸᱜᱟᱭᱟᱠᱚ᱾ ᱛᱟᱨᱯᱚᱨᱮ ᱜᱮ ᱥᱟᱹᱨᱫᱤ ᱦᱤᱞᱳᱜ ᱢᱟ ᱞᱤᱭᱟᱹᱴ ᱞᱟᱜᱟᱜ ᱡᱷᱚᱲ, ᱢᱟᱱᱮ ᱮᱱᱛᱮ ᱪᱮᱛᱟᱱ ᱠᱩᱞᱦᱤ ᱞᱟᱛᱟᱨ ᱠᱩᱞᱦᱤ ᱮᱱᱮᱡ ᱮᱱᱮᱡ ᱠᱚ ᱥᱮᱨᱮᱧ ᱠᱚᱲᱟ ᱜᱤᱫᱽᱨᱟᱹ ᱠᱩᱲᱤ ᱜᱤᱫᱽᱨᱟᱹ ᱡᱷᱚᱛᱚ ᱡᱷᱚᱛᱚ᱾ ᱱᱚᱰᱮ ᱢᱤᱫᱴᱟᱝ ᱠᱟᱛᱷᱟ ᱢᱮᱱᱟᱜᱼᱟ, ᱛᱚ ᱠᱚᱲᱟ ᱜᱤᱫᱽᱨᱟᱹ ᱠᱩᱲᱤ ᱠᱚ ᱮᱱᱮᱡ ᱥᱮᱨᱮᱧ ᱠᱚ, ᱦᱟᱲᱟᱢ ᱵᱩᱲᱦᱤ ᱠᱚ ᱢᱮᱥᱟ ᱵᱟᱠᱚ ᱛᱟᱦᱮᱱᱟ, ᱛᱟ ᱫᱚ ᱵᱟᱝ ᱠᱟᱱᱟ, ᱠᱤᱱᱛᱩ ᱠᱚᱲᱟ ᱜᱤᱫᱽᱨᱟᱹ ᱠᱩᱲᱤ ᱜᱤᱫᱽᱨᱟᱹ ᱫᱚ ᱟᱹᱢᱟᱹᱞᱤ ᱟᱹᱰᱤ ᱡᱳᱨ ᱢᱮᱱᱟᱜᱼᱟ᱾ 5 ᱢᱟᱦᱟ ᱫᱤᱱ ᱜᱮ ᱥᱟᱱᱛᱟᱲ ᱠᱚ ᱢᱩᱫᱽᱨᱮ ᱟᱹᱰᱤ ᱡᱳᱨ ᱟᱹᱢᱟᱹᱞᱤ ᱢᱮᱱᱟᱜᱼᱟ᱾ ᱱᱚᱝᱠᱟ ᱠᱟᱛᱷᱟ ᱢᱮᱱᱟᱜᱼᱟ, ᱵᱟᱹᱵᱩ ᱮᱱᱮᱡ ᱥᱮᱨᱮᱧ ᱫᱟᱯᱮ ᱢᱤᱫ ᱧᱤᱫᱟᱹ ᱥᱮ 5 ᱢᱟᱦᱟ 5 ᱧᱤᱫᱟᱹ ᱮᱱᱮᱡ ᱥᱮᱨᱮᱧ ᱯᱮ, ᱡᱷᱟᱱᱴᱤ ᱟᱞᱚ ᱯᱮ ᱯᱟᱨᱚᱢᱟ, ᱡᱷᱟᱱᱴᱤ ᱟᱞᱚ ᱯᱮ ᱯᱟᱨᱚᱢᱟ᱾ ᱧᱩ ᱦᱟᱺᱰᱤ ᱧᱩ ᱯᱟᱹᱣᱨᱟᱹ ᱟᱹᱰᱤ ᱦᱟᱲᱟᱢ ᱵᱩᱲᱦᱤ ᱦᱚᱲ ᱴᱷᱮᱱ ᱠᱚ ᱠᱷᱟᱹᱯᱟᱹᱨᱤ ᱜᱮᱭᱟ ᱠᱚ, ᱛᱟᱯᱟᱢ ᱜᱮᱭᱟ ᱠᱚ, ᱢᱚᱪᱟ ᱞᱟᱥᱮᱨᱚᱜᱼᱟ ᱛᱚ᱾ ᱛᱟᱦᱚᱞᱮ ᱠᱷᱟᱱ ᱥᱚᱦᱨᱟᱭ ᱦᱤᱞᱳᱜ ᱫᱚ ᱮᱱ ᱦᱤᱞᱳᱜ ᱠᱚ ᱪᱟᱞᱟᱜᱼᱟ᱾ ᱪᱟᱞᱟᱜ ᱠᱟᱱ ᱯᱚᱨᱮᱨ ᱫᱤᱱ ᱡᱟᱞᱮ, ᱡᱟᱞᱮ ᱫᱚ ᱱᱟᱭᱠᱮ ᱦᱟᱲᱟᱢ ᱢᱟᱹᱡᱷᱤ ᱦᱟᱲᱟᱢ ᱴᱷᱮᱱ ᱠᱷᱚᱱ ᱫᱚ ᱦᱟᱺᱰᱤ ᱠᱚ ᱧᱩᱭᱟ, ᱢᱤᱫ ᱧᱤᱫᱟᱹ ᱠᱚ ᱟᱸᱜᱟ ᱠᱮᱫ ᱫᱚ ᱥᱤᱥᱤᱨ ᱦᱟᱺᱰᱤ ᱠᱚ ᱢᱮᱛᱟᱜ ᱠᱟᱱᱟ᱾ ᱥᱤᱥᱤᱨ ᱦᱟᱺᱰᱤ ᱯᱟᱨᱚᱢ ᱞᱮᱱᱠᱷᱟᱱ ᱜᱮ ᱯᱚᱨᱮᱨ ᱫᱤᱱ ᱞᱟᱹᱭ ᱠᱟᱫᱟ, ᱯᱚᱨᱮᱨ ᱫᱤᱱ ᱞᱟᱹᱭ ᱠᱟᱫᱟ ᱤᱭᱟᱹ ᱞᱩᱛᱩᱨ ᱴᱷᱩᱱᱤ ᱦᱟᱺᱰᱤ᱾ ᱞᱩᱛᱩᱨ ᱴᱷᱩᱱᱤ ᱦᱟᱺᱰᱤ ᱮᱠ ᱮᱠᱴᱟ ᱡᱟᱭᱜᱟ ᱨᱮ ᱢᱮᱱᱟᱜᱼᱟ, ᱮᱠ ᱮᱠᱴᱟ ᱡᱟᱭᱜᱟ ᱨᱮ ᱵᱟᱹᱱᱩᱜᱼᱟ᱾ ᱞᱩᱛᱩᱨ ᱴᱷᱩᱱᱤ ᱟᱹᱜᱩ ᱤᱫᱤ ᱠᱟᱛᱮ ᱢᱤᱫᱴᱟᱝ ᱵᱟᱨᱭᱟ ᱠᱟᱛᱷᱟᱧ ᱞᱟᱹᱭ ᱯᱮ ᱜᱮ᱾ ᱞᱩᱛᱩᱨ ᱴᱷᱩᱱᱤ ᱦᱟᱺᱰᱤ ᱫᱚ ᱟᱛᱳ ᱨᱮᱱ ᱦᱚᱲ ᱠᱚ ᱢᱟᱹᱡᱷᱤ ᱯᱟᱹᱡᱷᱤ ᱠᱚ ᱮᱢᱚᱜ ᱠᱟᱛᱮ ᱡᱚᱛᱚ ᱦᱚᱲ ᱠᱩᱞᱦᱤ ᱢᱩᱪᱟᱹᱫ ᱨᱮ ᱦᱟᱺᱰᱤ ᱠᱚ ᱧᱩᱭᱟ᱾ ᱢᱤᱫᱴᱟᱝ ᱦᱟᱺᱰᱤ ᱚᱠᱟ ᱨᱮᱠᱚ ᱧᱟᱢ ᱠᱮᱫᱟ? ᱢᱤᱫᱴᱟᱝ ᱦᱟᱺᱰᱤ ᱠᱚ ᱧᱟᱢᱟ ᱜᱚᱴ ᱯᱩᱡᱟᱹ ᱦᱤᱞᱳᱜ᱾ ᱡᱟᱦᱟᱸᱭ ᱨᱮᱱ ᱰᱟᱝᱨᱟ ᱥᱮ ᱜᱟᱹᱭ, ᱰᱟᱝᱨᱤ ᱥᱮ ᱜᱟᱹᱭ ᱡᱟᱦᱟᱸ ᱵᱤᱞᱤ ᱞᱮᱵᱮᱫ ᱯᱚᱥᱟᱜ ᱠᱮᱫ ᱛᱟᱵᱚᱱᱟᱭ, ᱩᱱᱤ ᱦᱚᱲ ᱢᱤᱫᱴᱟᱝ ᱦᱟᱺᱰᱤ ᱞᱟᱜᱟᱣᱟᱭᱟ, ᱢᱟᱱᱮ ᱪᱟᱣᱞᱮ ᱞᱟᱜᱟᱣᱟᱭᱟ᱾ ᱚᱠᱟᱨᱮ ᱦᱟᱺᱰᱤ ᱧᱟᱢ ᱠᱮᱫᱟᱭ, ᱚᱠᱟᱨᱮ ᱡᱮ ᱰᱟᱝᱨᱤ ᱯᱚᱥᱟᱜᱮ, ᱪᱟᱣᱞᱮ ᱞᱟᱜᱟᱣᱟᱭᱟ᱾ ᱟᱨ ᱪᱮᱫ ᱞᱮᱠᱟ ᱜᱟᱹᱭ ᱡᱚᱠᱷᱚᱱ ᱵᱚᱱ ᱡᱟᱜᱟᱣ ᱠᱚᱣᱟ, ᱡᱟᱜᱟᱣ ᱦᱤᱞᱳᱜ ᱠᱤᱪᱷᱩ ᱪᱟᱣᱞᱮ ᱤᱫᱤ ᱵᱟᱲᱟ ᱦᱩᱭᱩᱜᱼᱟ, ᱚᱱᱟ ᱪᱟᱣᱞᱮ ᱵᱮᱱᱟᱜᱼᱟ᱾ ᱛᱚ ᱜᱟᱹᱭ ᱡᱟᱜᱟᱣ ᱪᱟᱣᱞᱮ ᱟᱨ ᱚᱱᱟ ᱞᱮᱵᱮᱫ ᱯᱚᱥᱟᱜ, ᱵᱤᱞᱤ ᱞᱮᱵᱮᱫ ᱯᱚᱥᱟᱜ ᱤᱭᱟᱹ ᱜᱚᱴ ᱯᱩᱡᱟᱹ ᱦᱤᱞᱳᱜ ᱩᱱᱤᱭᱟᱜ ᱪᱟᱣᱞᱮ ᱢᱮᱥᱟ ᱠᱟᱛᱮ ᱢᱤᱫᱴᱟᱝ ᱦᱟᱺᱰᱤ ᱫᱚᱦᱚ ᱦᱩᱭᱩᱜᱼᱟ᱾ ᱚᱱᱟ ᱫᱚ ᱥᱚᱦᱨᱟᱭ ᱢᱤᱫ ᱵᱟᱨ ᱫᱤᱱ ᱯᱚᱨᱮ ᱧᱩᱭᱟᱠᱚ ᱟᱛᱳ ᱥᱳᱞᱳ ᱟᱱᱟ ᱠᱚ᱾ ᱟᱨ ᱮᱱ ᱦᱤᱞᱳᱜ ᱜᱮ ᱢᱮᱱᱟ ᱠᱚ, ᱵᱟᱹᱵᱩ ᱠᱚ ᱠᱤᱝᱵᱟ ᱦᱟᱲᱟᱢ ᱵᱩᱲᱦᱤ ᱠᱚ, ᱟᱵᱚᱨᱮᱱ ᱟᱭᱳ ᱵᱟᱵᱟ ᱛᱟᱠᱚ ᱡᱟᱦᱟᱸ ᱠᱚᱯᱮ ᱠᱷᱟᱹᱯᱟᱹᱨᱤ ᱠᱟᱱ, ᱟᱨ ᱟᱵᱚ ᱠᱚ ᱵᱟᱹᱵᱩ ᱠᱚ ᱡᱟᱦᱟᱸ ᱠᱚ ᱫᱟᱭ ᱫᱳᱥ ᱠᱮᱫᱟ ᱠᱚ, ᱡᱩᱫᱤ ᱚᱱᱠᱟ ᱫᱟᱭ ᱫᱳᱥ ᱦᱩᱭ ᱠᱟᱱ ᱠᱷᱟᱱ ᱚᱠᱚᱭ ᱦᱚᱸ ᱵᱟᱵᱚᱱ ᱟᱸᱡᱚᱢᱟ, ᱚᱱᱟ ᱠᱚ ᱵᱟᱵᱚᱱ ᱥᱟᱵᱟ, ᱥᱚᱦᱨᱟᱭ ᱨᱮᱜᱮ ᱢᱮᱱᱟᱜᱼᱟ ᱚᱱᱟ ᱠᱟᱛᱷᱟ᱾ ᱱᱤᱭᱟᱹ 5 ᱢᱟᱦᱟ 5 ᱫᱤᱱ ᱢᱚᱫᱽᱫᱷᱮ ᱨᱮᱜᱮ ᱡᱟᱦᱟᱸ ᱠᱟᱹᱭ ᱠᱚ ᱦᱩᱭ ᱠᱟᱱ ᱛᱮ ᱵᱟᱹᱵᱩ, ᱢᱟᱹᱭ ᱛᱟᱠᱚ ᱵᱟᱹᱵᱩ ᱛᱟᱠᱚ ᱢᱚᱫᱽᱫᱷᱮ ᱨᱮ ᱠᱤᱝᱵᱟ ᱦᱟᱲᱟᱢ ᱵᱩᱲᱦᱤ ᱠᱚ ᱢᱚᱫᱽᱫᱷᱮ ᱨᱮ, ᱚᱱᱟ ᱠᱚᱫᱚ ᱵᱟᱵᱚᱱ ᱥᱟᱵᱟ, ᱵᱟᱵᱚᱱ ᱤᱭᱟᱹᱭᱟ, ᱚᱱᱟ ᱚᱱᱟ ᱦᱟᱺᱰᱤ ᱧᱩᱛᱩᱢ ᱞᱩᱛᱩᱨ ᱴᱷᱩᱱᱤ ᱢᱟᱱᱮ ᱟᱸᱡᱚᱢ ᱠᱟᱛᱮ ᱵᱟᱵᱚᱱ ᱟᱸᱡᱚᱢᱟ, ᱟᱸᱡᱚᱢ ᱠᱟᱛᱮ ᱦᱚᱸ ᱵᱟᱵᱚᱱ ᱟᱸᱡᱚᱢᱟ᱾ सभी को मेरी तरफ ᱡᱷᱟᱲᱠᱷᱚᱸᱰ ᱯᱚᱱᱚᱛ ᱢᱩᱠᱷᱭᱟᱹ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ ᱟᱭᱟᱜ ᱯᱷᱮᱥᱵᱩᱠ ᱯᱳᱥᱴ ᱛᱟᱞᱟᱛᱮ ᱥᱚᱦᱨᱟᱭ ᱨᱮᱭᱟᱜ ᱥᱟᱹᱜᱩᱱ ᱡᱚᱦᱟᱨ ᱮ ᱥᱚᱫᱚᱨ ᱟᱠᱟᱫᱟ᱾ सभी को मेरी तरफ से जोहार, नमस्ते। त्योहारों का मौसम है, दीपावली, काली पूजा, छठ, सोहराय, अनेकों त्योहार हमारे सामने हैं। खुशियों का महीना है। सभी लोगों को मेरी ओर से दीपावली, काली पूजा, छठ, सोहराय के लिए ढेर सारी शुभकामनाएं। और याद रखें, कोरोना अभी समाप्त नहीं हुआ है और हमें अपनी परंपराओं को भी आगे ले जाना है। सावधानी के साथ हम त्यौहार मनाएं, खुद भी सुरक्षित रहें, सभी को सुरक्षित रहें और त्यौहार भी सुंदर से हो। बहुत बहुत धन्यवाद। जोहार। ᱢᱟ ᱮᱱᱠᱷᱟᱱ ᱛᱮᱦᱮᱧ ᱫᱚ ᱱᱚᱝᱠᱟ ᱜᱮ᱾ ᱥᱚᱦᱨᱟᱭ ᱨᱮᱭᱟᱜ ᱫᱤᱱ ᱠᱚ ᱱᱟᱯᱟᱭ ᱛᱮᱵᱚᱱ ᱨᱟᱹᱥᱠᱟᱹᱭ ᱢᱟ ᱟᱨ ᱱᱟᱯᱟᱭ ᱛᱮᱵᱚᱱ ᱛᱟᱦᱮᱱ ᱢᱟ᱾ ᱡᱚᱦᱟᱨ᱾